ᱥᱟᱱᱛᱟᱲ ᱴᱤᱮᱢᱥᱤ ᱱᱮᱛᱟ ᱦᱟᱜ ᱜᱩᱱᱰᱟ ᱜᱟᱨᱫᱤ᱾ ᱟᱡ ᱨᱤᱱ 30 ᱡᱚᱱ ᱪᱟᱢᱪᱟ ᱤᱫᱤ ᱠᱟᱛᱮ ᱚᱲᱟᱜ ᱨᱮ ᱵᱚᱞᱚ ᱠᱟᱛᱮ ᱢᱤᱫ ᱟᱭᱳ ᱦᱚᱲ ᱠᱚ ᱫᱟᱞ ᱠᱮᱫᱮᱭᱟ, ᱥᱟᱶᱛᱮ ᱟᱡᱟᱜ ᱞᱩᱜᱽᱲᱤ ᱠᱚᱠᱚ ᱚᱨ ᱚᱲᱮᱡ ᱵᱟᱲᱟ ᱠᱟᱫᱟ, ᱪᱮ ᱟᱡ ᱥᱟᱞᱟᱜ ᱵᱮᱵᱟᱹᱲᱤᱡ ᱵᱮᱣᱦᱟᱨ ᱟᱠᱟᱫ ᱠᱚ, ᱡᱟᱦᱟᱸ ᱤᱫᱤ ᱠᱟᱛᱮ ᱵᱟᱹᱪᱩ ᱵᱟᱥᱠᱮᱭᱟᱜ ᱚᱲᱟᱜ ᱦᱚᱞᱟ ᱧᱤᱫᱟᱹ ᱠᱚ ᱜᱷᱮᱨᱟᱣ ᱟᱠᱟᱫᱼᱟ᱾ জানি না, আমি কি হয়েছে আমি জানি না। আজকে 30-32 ᱥᱟᱞ ᱨᱤᱱ ᱢᱤᱫ ᱟᱭᱳ ᱦᱚᱲ, ᱡᱟᱦᱟᱸ ᱫᱚ ᱴᱤᱮᱢᱥᱤ ᱨᱤᱱ ᱱᱮᱛᱟ ᱵᱟᱹᱪᱩ ᱵᱟᱥᱠᱮ ᱢᱮᱱᱛᱮ ᱧᱩᱛᱩᱢ ᱛᱟᱭ, ᱩᱱᱤ ᱨᱤᱱ ᱜᱩᱱᱰᱟ ᱟᱹᱜᱩ ᱠᱟᱛᱮ 30 ᱡᱚᱱ ᱧᱩᱛ ᱧᱤᱫᱟᱹ ᱵᱚᱞᱚ ᱠᱟᱛᱮ ᱟᱡ ᱠᱚ ᱫᱟᱞ ᱟᱠᱟᱫ ᱛᱮᱭᱟ ᱟᱨ ᱟᱡ ᱥᱟᱞᱟᱜ ᱵᱮᱵᱟᱹᱲᱤᱡ ᱵᱮᱣᱦᱟᱨ ᱦᱩᱭ ᱟᱠᱟᱱᱟ᱾ ᱢᱟᱲᱟᱝ ᱨᱮ ᱯᱷᱳᱱ ᱛᱮᱠᱚ ᱞᱟᱹᱭ ᱟᱫᱮ ᱛᱟᱦᱮᱸᱫ ᱠᱟᱛᱷᱟ ᱫᱚ, "ᱚᱲᱟᱜ ᱡᱷᱤᱡ ᱠᱟᱜ ᱢᱮ, ᱟᱞᱮ ᱞᱮ ᱥᱮᱱᱚᱜᱼᱟ ᱱᱟᱦᱟᱜ" ᱢᱮᱱᱛᱮ᱾ ᱟᱨ ᱵᱟᱹᱪᱩ ᱵᱟᱥᱠᱮ ᱥᱟᱶᱛᱮ ᱟᱡ ᱨᱤᱱ ᱪᱮᱞᱟ ᱪᱟᱢᱰᱟ ᱠᱚ ᱤᱫᱤ ᱠᱟᱛᱮ 30 ᱡᱚᱱ ᱠᱚ ᱥᱮᱱ ᱮᱱᱟ ᱟᱨ ᱟᱡ ᱱᱤᱥᱛᱩᱠ ᱠᱚ ᱫᱟᱞ ᱠᱮᱫᱮᱭᱟ ᱟᱨ ᱵᱟᱝᱢᱟ ᱟᱹᱛᱷᱟᱹᱣᱲᱤ ᱟᱡ ᱠᱚ ᱫᱟᱞ ᱠᱮᱫᱮᱭᱟ ᱟᱨ ᱟᱡᱟᱜ ᱞᱩᱜᱽᱲᱤ ᱠᱚᱠᱚ ᱚᱨ ᱚᱲᱮᱡ ᱵᱟᱲᱟ ᱠᱟᱫᱟ᱾ ᱱᱚᱣᱟ ᱜᱷᱚᱴᱚᱱᱟ ᱫᱚ ᱦᱩᱭ ᱟᱠᱟᱱᱟ ᱵᱮᱝᱜᱚᱞ ᱯᱚᱱᱚᱛ ᱨᱮᱱᱟᱝ ᱯᱚᱥᱪᱤᱢ ᱢᱮᱫᱽᱱᱤᱯᱩᱨ ᱨᱮᱱᱟᱝ ᱱᱟᱨᱚᱱᱜᱚᱲ ᱛᱷᱟᱱᱟ ᱨᱮ ᱢᱮᱱᱟᱜ ᱫᱩᱱᱤᱭᱟ ᱟᱹᱛᱩ᱾ ᱫᱩᱱᱤᱭᱟ ᱟᱹᱛᱩ ᱨᱤᱱ ᱞᱚᱠᱠᱷᱤ ᱥᱤᱝ ᱢᱮᱱᱛᱮ ᱢᱤᱫ ᱟᱭᱳ ᱦᱚᱲ, ᱡᱟᱦᱟᱸᱭ ᱫᱚ 32-33 ᱥᱟᱞ ᱜᱟᱱ ᱟᱡᱟᱜ ᱵᱚᱭᱚᱥ ᱦᱩᱭᱩᱜ ᱠᱟᱱᱟ, ᱢᱮᱱᱫᱚ ᱚᱱᱟ ᱟᱹᱛᱩ ᱨᱤᱱ ᱵᱟᱹᱪᱩ ᱵᱟᱥᱠᱮ, ᱡᱟᱦᱟᱸᱭ ᱫᱚ ᱢᱤᱫ ᱴᱤᱮᱢᱥᱤ ᱨᱤᱱ ᱱᱮᱛᱟ ᱠᱟᱱᱟᱭ, ᱡᱟᱦᱟᱸ ᱫᱚ ᱮᱥᱴᱤ ᱥᱮᱞ ᱨᱤᱱ ᱱᱮᱛᱟ ᱢᱮᱱᱛᱮ ᱠᱚ ᱞᱟᱹᱭᱟ, ᱡᱟᱦᱟᱸ ᱫᱚ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱵᱟᱹᱪᱩ ᱵᱟᱥᱠᱮ᱾ ᱱᱩᱭ ᱨᱮᱜᱮ ᱟᱡ ᱨᱤᱱ ᱥᱚᱱᱭᱚ ᱥᱟᱢᱚᱱᱛᱚ ᱠᱚ ᱤᱫᱤ ᱠᱟᱛᱮ ᱪᱟᱞᱟᱣᱮᱱ 13 ᱛᱟᱹᱨᱤᱠᱷ ᱦᱤᱞᱳᱜ ᱧᱤᱫᱟᱹ ᱞᱚᱠᱠᱷᱤ ᱥᱤᱝ ᱟᱜ ᱚᱲᱟᱜ ᱨᱮ ᱵᱚᱞᱚ ᱠᱟᱛᱮ ᱠᱚ ᱫᱟᱞ ᱞᱮᱫᱮᱭᱟ, ᱟᱡᱟᱜ ᱞᱩᱜᱽᱲᱤ ᱠᱚᱠᱚ ᱚᱨ ᱚᱲᱮᱡ ᱵᱟᱲᱟ ᱞᱮᱫᱼᱟ᱾ ᱢᱮᱱᱫᱚ ᱯᱷᱳᱱ ᱛᱮ ᱢᱟᱲᱟᱝ ᱨᱮ ᱫᱷᱚᱢᱚᱠ ᱠᱚ ᱮᱢᱟᱫᱮ ᱛᱟᱦᱮᱸᱫ ᱫᱚ, "ᱚᱲᱟᱜ ᱡᱷᱤᱡ ᱠᱟᱜ ᱢᱮ, ᱫᱩᱣᱟᱹᱨ ᱡᱷᱤᱡ ᱠᱟᱜ ᱢᱮ, ᱟᱞᱮ ᱞᱮ ᱥᱮᱱᱚᱜᱼᱟ ᱟᱢ ᱴᱷᱮᱱ", ᱱᱚᱝᱠᱟ ᱯᱷᱳᱱ ᱛᱮ ᱫᱷᱚᱢᱚᱠ ᱠᱚ ᱮᱢᱟᱫᱮ ᱛᱟᱦᱮᱸᱫ ᱫᱚ᱾ ᱟᱨ 30 ᱡᱚᱱ, ᱡᱟᱦᱟᱸ ᱫᱚ 30 ᱡᱚᱱ ᱥᱮᱱ ᱠᱟᱛᱮ ᱟᱡ ᱠᱚ ᱫᱟᱞ ᱠᱮᱫᱮᱭᱟ ᱟᱨ ᱟᱡ ᱥᱟᱞᱟᱜ ᱵᱮᱵᱟᱹᱲᱤᱡ ᱵᱮᱣᱦᱟᱨ ᱦᱩᱭᱮᱱᱟ᱾ 13 ᱛᱟᱹᱨᱤᱠᱷ ᱟᱡ ᱠᱚ ᱫᱟᱞ ᱠᱮᱫᱮᱭᱟ, ᱮᱯᱷᱟᱭᱟᱨ ᱥᱚᱸᱜᱮ ᱥᱚᱸᱜᱮ 15 ᱛᱟᱹᱨᱤᱠᱷ ᱦᱤᱞᱳᱜ ᱠᱚ ᱮᱢ ᱠᱮᱭᱟ᱾ ᱢᱮᱱᱫᱚ 15 ᱛᱟᱹᱨᱤᱠᱷ ᱮᱯᱷᱟᱭᱟᱨ ᱮᱢ ᱠᱟᱛᱮ ᱨᱮᱦᱚᱸ ᱱᱤᱛᱚᱝ ᱵᱷᱳᱨ ᱪᱮᱫ ᱦᱚᱸ ᱠᱟᱨᱡᱟᱱᱩᱥᱴᱷᱟᱱ ᱵᱟᱭ ᱤᱫᱤ ᱞᱮᱜᱼᱟ, ᱪᱮ ᱚᱱᱟ ᱱᱟᱨᱚᱱᱜᱚᱲ ᱛᱷᱟᱱᱟ ᱨᱤᱱ ᱯᱩᱞᱤᱥ ᱡᱟᱦᱟᱸᱭ ᱢᱮᱱᱟᱜ ᱟᱠᱟᱫᱮᱭᱟ, ᱩᱱᱤ ᱵᱟᱹᱪᱩ ᱵᱟᱥᱠᱮᱭᱟᱜ ᱥᱚᱢᱚᱨᱛᱷᱚᱱ ᱜᱮ ᱤᱫᱤ ᱠᱮᱜᱼᱟ᱾ 13 ᱛᱟᱹᱨᱤᱠᱷ ᱠᱷᱚᱱ 23 ᱛᱟᱹᱨᱤᱠᱷ ᱦᱩᱭᱱᱟ, ᱢᱮᱱᱫᱚ ᱠᱟᱨᱡᱟᱱᱩᱥᱴᱷᱟᱱ ᱪᱮᱫ ᱦᱚᱸ ᱵᱟᱭ ᱤᱫᱤ ᱞᱮᱜᱼᱟ᱾ ᱵᱟᱭ ᱤᱫᱤ ᱞᱮᱫ ᱠᱷᱟᱹᱛᱤᱨ ᱚᱱᱟ ᱮᱨᱤᱭᱟ ᱨᱤᱱ ᱢᱟᱹᱡᱷᱤ ᱢᱟᱯᱟᱹᱡᱷᱤ ᱠᱚ ᱪᱮ ᱢᱩᱞᱩᱠ ᱯᱟᱨᱜᱟᱱᱟ ᱠᱩᱢᱩᱴ ᱠᱚ ᱥᱮᱴᱮᱨ ᱞᱮᱱᱟ ᱠᱚ ᱚᱱᱟ ᱟᱹᱛᱩ ᱛᱮ ᱟᱨ ᱢᱤᱫ ᱫᱩᱯᱲᱩᱵ ᱠᱚ ᱫᱚᱦᱚ ᱞᱮᱜᱼᱟ᱾ ᱫᱩᱯᱲᱩᱵ ᱥᱟᱶᱛᱮ ᱢᱤᱫᱴᱟᱝ ᱢᱤᱪᱷᱤᱞ ᱠᱮᱜᱼᱟ ᱠᱚ᱾ ᱢᱤᱪᱷᱤᱞ ᱢᱤᱪᱷᱤᱞ ᱠᱟᱛᱮᱫ ᱠᱚ ᱦᱮᱡ ᱮᱱᱟ ᱵᱟᱹᱪᱩ ᱵᱟᱥᱠᱮᱭᱟᱜ ᱚᱲᱟᱜ ᱟᱨ ᱵᱟᱹᱪᱩ ᱵᱟᱥᱠᱮᱭᱟᱜ ᱚᱲᱟᱜ ᱠᱚ ᱜᱷᱮᱨᱟᱣ ᱟᱠᱟᱫᱼᱟ, ᱡᱟᱦᱟᱸ ᱫᱚ ᱦᱚᱞᱟ ᱧᱤᱫᱟᱹ 10ᱴᱟ ᱵᱷᱳᱨ ᱨᱮᱱᱟᱝ ᱨᱤᱯᱳᱨᱴ, ᱡᱟᱦᱟᱸ ᱫᱚ ᱚᱸᱰᱮ IIC ᱦᱮᱡ ᱠᱟᱛᱮᱫ ᱟᱠᱚ ᱵᱩᱡᱷᱟ ᱥᱩᱡᱷᱟ ᱞᱟᱹᱜᱤᱫ ᱮ ᱪᱮᱥᱴᱟ ᱞᱮᱜᱼᱟ, ᱢᱮᱱᱫᱚ ᱦᱚᱲ ᱵᱟᱝ ᱠᱚ ᱟᱸᱡᱚᱢ ᱞᱮᱜᱼᱟ᱾ ᱢᱮᱱᱫᱚ 15 ᱛᱟᱹᱨᱤᱠᱷ ᱨᱮ FIR ᱞᱮ ᱮᱢᱟ ᱟᱠᱟᱫ ᱢᱮᱭᱟ, ᱱᱤᱛᱚᱝ ᱵᱷᱳᱨ ᱪᱮᱫ ᱠᱟᱨᱡᱟᱱᱩᱥᱴᱷᱟᱱᱮᱢ ᱤᱫᱤ ᱟᱠᱟᱫ ᱢᱮᱱᱛᱮ ᱠᱚ ᱢᱮᱛᱟ ᱦᱟᱫᱮ ᱛᱟᱦᱮᱸ ᱫᱚ᱾ ᱟᱨ ᱤᱱᱟᱹ ᱛᱟᱭᱚᱢ IIC ᱨᱩᱣᱟᱹᱲ ᱞᱮᱱᱟᱭ ᱟᱨ ᱩᱱᱠᱩ ᱚᱸᱰᱮ ᱫᱩᱲᱩᱵ ᱨᱚᱝ ᱜᱮᱠᱚ ᱛᱟᱦᱮᱸ ᱠᱟᱱ ᱜᱮᱭᱟ᱾ ᱢᱮᱱᱫᱚ ᱱᱤᱛᱚᱝ ᱵᱷᱳᱨ ᱜᱷᱚᱴᱚᱱᱟ ᱪᱮᱫ ᱪᱤᱠᱟᱹ ᱟᱠᱟᱱᱟ, ᱟᱯᱰᱮᱴ ᱵᱟᱝ ᱦᱮᱡ ᱟᱠᱟᱱᱟ᱾ ᱱᱤᱛ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟᱴᱟᱜ ᱫᱚ ᱦᱩᱭᱩᱜ ᱠᱟᱱᱟ, ᱡᱟᱦᱟᱸ ᱫᱚ ᱫᱩᱲᱤᱭᱟ ᱟᱹᱛᱩ ᱨᱮᱠᱚ ᱥᱮᱴᱮᱨ ᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ, ᱱᱟᱨᱟᱭᱚᱱᱜᱚᱲ ᱛᱷᱟᱱᱟ ᱨᱮᱱᱟᱜ ᱚᱱᱛᱚᱨᱜᱚᱛᱚ ᱫᱩᱲᱤᱭᱟ ᱟᱹᱛᱩ ᱨᱮ, ᱡᱟᱦᱟᱸ ᱫᱚ ᱢᱤᱫ ST ᱥᱮᱞ ᱱᱮᱛᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱ ᱛᱟᱭᱟ ᱵᱟᱪᱩ ᱵᱟᱥᱠᱮ, ᱩᱱᱤᱭᱟᱜ ᱚᱲᱟᱜ ᱛᱮᱠᱚ ᱥᱮᱴᱮᱨ ᱟᱠᱟᱱᱟ᱾ ᱪᱮᱫᱟᱜ ᱥᱮ ᱢᱤᱫ ᱠᱩᱲᱤ ᱜᱤᱫᱟᱹᱨ ᱪᱮᱛᱟᱱ ᱨᱮ ᱥᱮ ᱢᱤᱫ ᱟᱭᱳ ᱦᱚᱲ ᱪᱮᱛᱟᱱ ᱨᱮ ᱫᱚᱢᱮ ᱡᱟᱹᱥᱛᱤ ᱠᱚ ᱱᱟᱦᱟᱪᱟᱨ ᱟᱠᱟᱫᱟ, ᱚᱱᱟ ᱠᱚ ᱤᱫᱤ ᱠᱟᱛᱮ ᱜᱮ ᱩᱱᱤᱭᱟᱜ ᱚᱲᱟᱜ ᱠᱚ ᱜᱷᱮᱨᱟᱣ ᱟᱠᱟᱫᱟ᱾ ᱟᱨ ᱱᱚᱰᱮ ᱯᱩᱞᱤᱥ ᱯᱨᱚᱥᱟᱥᱚᱱ ᱦᱚᱸᱠᱚ ᱥᱮᱴᱮᱨ ᱟᱠᱟᱱᱟ, ᱩᱱᱠᱩ ᱦᱚᱸ ᱚᱱᱟ ᱥᱟᱭᱤᱰ ᱨᱮ ᱢᱮᱱᱟᱜ ᱠᱚᱣᱟ ᱟᱭᱢᱟ ᱜᱟᱱ᱾ ᱢᱮᱱᱫᱚ ᱢᱤᱫ ᱟᱭᱳ ᱦᱚᱲ ᱪᱮᱛᱟᱱ ᱨᱮ, ᱡᱟᱦᱟᱸᱭ ᱫᱚ ᱞᱚᱠᱠᱷᱤ ᱥᱤᱝ, 32-33 ᱥᱟᱞ ᱛᱟᱭ ᱦᱩᱭ ᱟᱠᱟᱱᱟ ᱢᱟᱛᱨᱚ, ᱢᱤᱫ TMC ᱨᱤᱱ ST ᱥᱮᱞ ᱨᱤᱱ ᱱᱮᱛᱟ ᱵᱟᱪᱩ ᱵᱟᱥᱠᱮ, ᱡᱟᱦᱟᱸᱭ ᱫᱚ ᱱᱩᱭ ᱯᱮ ᱧᱮᱞ ᱫᱟᱲᱮᱭᱟᱭ ᱠᱟᱱ ᱜᱮᱭᱟ, ᱢᱮᱱᱫᱚ ᱟᱡ ᱮᱠᱞᱟ ᱛᱮ ᱪᱮᱫ ᱦᱚᱸ ᱵᱟᱭ ᱢᱮᱱ ᱫᱟᱲᱮᱭᱟᱫᱮ ᱛᱮ 30 ᱡᱚᱱ ᱜᱩᱱᱰᱟ ᱤᱫᱤ ᱠᱟᱛᱮᱫ ᱚᱲᱟᱜ ᱮ ᱥᱮᱱ ᱮᱱᱟ ᱧᱤᱫᱟᱹ, ᱚᱱᱟ ᱦᱚᱸ ᱚᱲᱟᱜ ᱡᱷᱤᱡ ᱠᱟᱛᱮ ᱩᱱᱤ ᱠᱚ ᱫᱟᱞ ᱠᱮᱫᱮᱭᱟ᱾ ᱱᱚᱣᱟ ᱵᱟᱪᱩ ᱵᱟᱥᱠᱮᱭᱟᱜ ᱜᱩᱱᱰᱟ ᱜᱟᱨᱫᱤ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾